ᱰᱮᱴ ᱦᱩᱭᱱᱟ 25/3/2022, ᱥᱟᱴᱟᱨᱰᱮ᱾ ᱟᱨ ᱱᱚᱣᱟ ᱞᱳᱠᱮᱥᱚᱱ ᱦᱩᱭᱱᱟ ᱢᱟᱹᱲᱠᱟᱹᱲᱤ, ᱜᱚᱲᱢᱩᱱᱰᱟ, ᱟᱱᱚᱱᱫᱚᱯᱩᱨ, ᱠᱮᱣᱚᱱᱡᱷᱚᱨ᱾ ᱱᱚᱛᱮ 18ᱴᱤ ᱨᱮᱡᱤᱥᱴᱟᱨ ᱢᱮᱱᱟᱜᱼᱟ᱾ ᱥᱤᱨᱤᱭᱟᱞ ᱣᱟᱭᱤᱡᱽ 1, 2, 3, 4, 5, 6, 7, 8᱾ ᱵᱟᱨᱛᱷ ᱨᱮᱡᱤᱥᱴᱟᱨ, ᱡᱟᱱᱟᱢ ᱞᱟᱪᱷᱟ, ᱢᱮᱨᱮᱡᱽ ᱨᱮᱡᱤᱥᱴᱟᱨ, ᱵᱟᱯᱞᱟ ᱟᱨ ᱵᱟᱯᱟᱜ ᱞᱟᱪᱷᱟ, ᱰᱮᱛᱷ ᱨᱮᱡᱤᱥᱴᱟᱨ, ᱜᱚᱡ ᱜᱩᱨ ᱞᱟᱪᱷᱟ, 4 ᱨᱮ ᱦᱩᱭᱱᱟ ᱨᱤᱡᱚᱞᱩᱥᱚᱱ ᱨᱮᱡᱤᱥᱴᱟᱨ ᱵᱟ ᱵᱤᱪᱟᱹᱨ ᱟᱪᱟᱨ ᱞᱟᱪᱷᱟ, ᱚᱱᱟ 5th ᱦᱩᱭᱱᱟ ᱵᱷᱤᱞᱮᱡᱽ ᱮᱠᱟᱣᱩᱱᱴ ᱨᱮᱡᱤᱥᱴᱟᱨ, ᱞᱮᱠᱷᱟ ᱡᱚᱠᱷᱟ ᱞᱟᱪᱷᱟ, 6 ᱦᱩᱭᱱᱟ ᱯᱷᱮᱢᱤᱞᱤ ᱨᱮᱡᱤᱥᱴᱟᱨ ᱵᱟ ᱥᱟᱶᱛᱟ ᱜᱷᱟᱨᱚᱸᱡᱽ ᱞᱟᱪᱷᱟ, 7th ᱦᱩᱭᱱᱟ ᱡᱮᱱᱮᱨᱤᱠ ᱨᱮᱡᱤᱥᱴᱟᱨ ᱵᱟᱝᱢᱟ ᱵᱚᱸᱜᱟ ᱵᱩᱨᱩ ᱞᱟᱪᱷᱟ, 8 ᱦᱩᱭᱱᱟ ᱠᱚᱨᱮᱥᱯᱚᱱᱰᱮᱱᱥ ᱨᱮᱡᱤᱥᱴᱟᱨ ᱵᱟ ᱵᱮᱣᱨᱟ ᱛᱩᱢᱟᱹᱞ ᱟᱨ ᱪᱷᱤᱛᱭᱟᱹᱣ ᱨᱮᱡᱤᱥᱴᱟᱨ᱾ ᱵᱟᱨ ᱯᱨᱚᱠᱟᱨᱟ ᱠᱚᱨᱮᱥᱯᱚᱱᱰᱮᱱᱥ ᱨᱮᱡᱤᱥᱴᱟᱨ, ᱢᱤᱫᱴᱟᱝ ᱫᱚ ᱦᱩᱭᱱᱟ letter received register, letter dispatch register. ᱱᱚᱰᱮ ᱨᱮᱡᱤᱥᱴᱟᱨ ᱠᱚᱫᱚ ᱱᱚᱝᱠᱟ ᱠᱟᱹᱧ, ᱱᱚᱜᱼᱚᱭ ᱱᱟ ᱡᱟᱱᱟᱢ ᱞᱟᱪᱷᱟ ᱵᱟᱝᱢᱟ ᱵᱟᱨᱛᱷ ᱨᱮᱡᱤᱥᱴᱟᱨ, ᱚᱱᱟ ᱯᱷᱟᱭᱤᱞ 1᱾ ᱱᱚᱝᱠᱟ ᱜᱮ ᱵᱟᱯᱞᱟ ᱵᱮᱦᱟ ᱞᱟᱪᱷᱟ ᱟᱨ ᱢᱮᱨᱮᱡᱽ ᱨᱮᱡᱤᱥᱴᱟᱨ, ᱟᱨ ᱵᱟᱯᱟᱜ ᱥᱟᱦᱟ ᱞᱟᱪᱷᱟ ᱟᱨ ᱰᱤᱵᱷᱳᱨᱥ ᱮᱱᱰ ᱨᱤᱢᱮᱨᱤᱡᱽ ᱨᱮᱡᱤᱥᱴᱟᱨ, ᱚᱱᱟ ᱯᱷᱟᱭᱤᱞ 2 ᱱᱚᱰᱮ ᱢᱮᱱᱟᱜᱼᱟ, ᱱᱚᱣᱟ ᱞᱟᱹᱜᱤᱫ ᱛᱮ ᱠᱷᱚᱸᱡᱟ ᱟᱠᱟᱱᱟ᱾ ᱚᱱᱟ ᱨᱮᱭᱟᱜ ᱡᱟᱦᱟᱸ ᱠᱚ ᱱᱟᱦᱟᱜ ᱵᱚ ᱟᱴᱟᱪᱟ᱾ ᱚᱱᱠᱟᱜᱮ ᱜᱚᱡ ᱜᱩᱨ ᱞᱟᱪᱷᱟ ᱵᱟ ᱰᱮᱛᱷ ᱨᱮᱡᱤᱥᱴᱟᱨ, ᱱᱚᱣᱟ ᱦᱩᱭᱱᱟ ᱵᱤᱪᱟᱹᱨ ᱟᱪᱟᱨ ᱞᱟᱪᱷᱟ, ᱦᱮᱸ, ᱵᱷᱤᱞᱮᱡᱽ ᱨᱤᱡᱚᱞᱩᱥᱚᱱ ᱵᱟ ᱯᱨᱚᱥᱤᱰᱤᱝ ᱨᱮᱡᱤᱥᱴᱟᱨ᱾ ᱚᱱᱠᱟᱜᱮ ᱱᱚᱣᱟ ᱦᱩᱭᱱᱟ ᱞᱮᱠᱷᱟ ᱡᱚᱠᱷᱟ ᱞᱟᱪᱷᱟ, ᱵᱷᱤᱞᱮᱡᱽ ᱮᱠᱟᱣᱩᱱᱴ ᱵᱟ ᱠᱮᱥ ᱵᱩᱠ ᱠᱟᱱᱟ ᱱᱚᱣᱟ᱾ ᱟᱨ ᱱᱚᱣᱟ ᱜᱷᱟᱨᱚᱸᱡᱽ ᱞᱟᱪᱷᱟ ᱵᱟ ᱯᱷᱮᱢᱤᱞᱤ ᱨᱮᱡᱤᱥᱴᱟᱨ᱾ ᱚᱱᱠᱟᱜᱮ ᱱᱚᱣᱟ ᱦᱩᱭᱱᱟ ᱵᱚᱸᱜᱟ ᱵᱩᱨᱩ ᱞᱟᱪᱷᱟ ᱟᱨ ᱡᱮᱱᱮᱨᱤᱠ ᱨᱮᱡᱤᱥᱴᱟᱨ᱾ ᱱᱚᱣᱟ ᱨᱮᱡᱤᱥᱴᱟᱨ ᱠᱚᱨᱮᱱᱟᱜ ᱧᱩᱛᱩᱢ ᱠᱚ ᱱᱟᱦᱟᱜ ᱚᱱᱟ ᱨᱮᱭᱟᱜ ᱵᱷᱤᱛᱨᱤ ᱨᱮ ᱰᱮᱯᱷᱤᱱᱮᱥᱚᱱ ᱮᱢ ᱟᱠᱟᱱᱟ᱾ ᱟᱨ ᱵᱮᱣᱨᱟ ᱛᱩᱢᱟᱹᱞ ᱞᱟᱪᱷᱟ ᱟᱨ ᱞᱮᱴᱟᱨ ᱨᱤᱥᱤᱵᱷᱰ ᱨᱮᱡᱤᱥᱴᱟᱨ᱾ ᱟᱨ ᱱᱚᱣᱟ ᱫᱚ ᱦᱩᱭᱱᱟ ᱵᱮᱣᱨᱟ ᱪᱷᱤᱛᱭᱟᱹᱣ ᱞᱟᱪᱷᱟ ᱵᱟ ᱞᱮᱴᱟᱨ ᱰᱮᱥᱯᱟᱪ ᱨᱮᱡᱤᱥᱴᱟᱨ᱾ ᱱᱚᱝᱠᱟ ᱤᱨᱟᱹᱞ ᱜᱚᱴᱟᱝ, 18ᱴᱤ ᱨᱮᱡᱤᱥᱴᱟᱨ᱾ ᱚᱱᱠᱟᱜᱮ ᱱᱚᱣᱟ ᱦᱩᱭᱱᱟ ᱠᱚᱱᱥᱴᱤᱴᱤᱭᱩᱥᱚᱱ ᱚᱯᱷ ᱤᱱᱰᱤᱭᱟ᱾ ᱱᱚᱣᱟ ᱪᱮᱛᱟᱱ ᱨᱮ ᱠᱟᱹᱢᱤ ᱦᱚᱨᱟ ᱵᱚ ᱠᱚᱱᱥᱴᱤᱴᱤᱭᱩᱥᱚᱱ ᱠᱷᱚᱱ ᱛᱮᱦᱮᱧᱟᱜ ᱠᱟᱹᱢᱤ ᱫᱚ ᱦᱩᱭᱱᱟ ᱱᱚᱜᱼᱚ ᱱᱚᱣᱟ ᱨᱮᱡᱤᱥᱴᱟᱨ ᱪᱮᱛᱟᱱ ᱨᱮ ᱵᱟᱯᱞᱟ ᱵᱤᱦᱟᱹ ᱞᱟᱪᱷᱟ ᱵᱟ ᱢᱮᱨᱮᱡᱽ ᱨᱮᱡᱤᱥᱴᱟᱨ ᱪᱮᱛᱟᱱ ᱨᱮ ᱠᱟᱹᱢᱤ ᱦᱚᱨᱟ᱾ ᱢᱤᱫᱴᱟᱝ ᱦᱟᱨᱰᱵᱳᱨᱰ ᱨᱮ ᱱᱚᱣᱟ ᱨᱮᱭᱟᱜ ᱱᱟᱦᱟᱜ ᱠᱟᱹᱢᱤ ᱦᱚᱨᱟ ᱚᱠᱟ ᱞᱮᱠᱟ ᱢᱟᱲᱟᱝᱚᱜᱼᱟ, ᱚᱱᱟ ᱞᱟᱹᱭ ᱟᱵᱚᱱ ᱠᱟᱹᱱᱟᱹᱧ᱾